ᱡᱚᱛᱚ ᱠᱚ ᱡᱚᱭ ᱢᱟᱹᱥᱤ᱾ ᱯᱟᱹᱦᱤᱞ ᱢᱟᱲᱟᱝ ᱨᱮ ᱤᱥᱚᱨ ᱵᱟᱵᱟ ᱜᱩᱱ ᱢᱟᱱᱟᱣ ᱟᱨᱤᱧ ᱡᱚᱦᱟᱨᱟᱭ ᱠᱟᱱᱟ᱾ ᱮᱱᱛᱮ ᱛᱮᱦᱮᱧ ᱪᱮᱫᱟᱜ ᱱᱚᱜᱼᱚᱭ ᱱᱤᱛ ᱫᱷᱟᱹᱨᱤᱡ ᱢᱚᱡᱽ ᱢᱤᱱᱟᱹᱧ ᱛᱮ, ᱟᱨ ᱥᱟᱶᱛᱮ ᱟᱥᱚᱜ ᱠᱟᱹᱱᱟᱹᱧ ᱡᱮ ᱟᱯᱮ ᱦᱚᱸ ᱢᱚᱡᱽ ᱢᱮᱱᱟᱜ ᱯᱮᱭᱟ᱾ ᱟᱨ ᱵᱤᱥᱮᱥ ᱠᱟᱭᱛᱮ ᱱᱤᱛᱚᱜ ᱢᱤᱫᱴᱮᱱ ᱠᱟᱛᱷᱟ ᱢᱮᱢᱮᱱ ᱥᱟᱱᱟᱭᱮᱫᱤᱧ ᱠᱟᱱᱟ, ᱚᱠᱟᱴᱟᱜ ᱫᱚ ᱛᱮᱦᱮᱧ ᱡᱤᱥᱩ ᱢᱟᱹᱥᱤ ᱛᱮᱦᱮᱧ ᱫᱷᱟᱹᱨᱛᱤ ᱨᱮ ᱟᱵᱚ ᱞᱟᱹᱜᱤᱫ ᱮ ᱠᱟᱹᱢᱤ ᱟᱠᱟᱫ᱾ ᱟᱨ ᱠᱟᱹᱢᱤ ᱟᱠᱟᱫ ᱫᱚ ᱪᱮᱫ ᱮ ᱠᱟᱹᱢᱤ ᱟᱠᱟᱫᱟ? ᱠᱟᱹᱢᱤ ᱟᱠᱟᱫᱟᱭ ᱛᱮᱦᱮᱧ ᱫᱩᱞᱟᱹᱲᱤᱭᱟᱹ ᱵᱚᱱ ᱢᱮᱱ ᱞᱮᱠᱷᱟᱡ, ᱦᱚᱲ ᱫᱚᱠᱚ ᱢᱮᱱᱟ ᱡᱤᱥᱩ ᱢᱟᱹᱥᱤ ᱫᱚ ᱥᱮᱨᱢᱟ ᱠᱷᱚᱱ ᱤᱥᱟᱹᱭ ᱫᱚ ᱵᱟᱭ ᱟᱹᱜᱩ ᱟᱠᱟᱫᱟ᱾ ᱱᱤᱭᱟᱹ ᱵᱚᱱ ᱪᱮᱫ ᱠᱟᱜ ᱢᱟ ᱢᱚᱡᱽ ᱛᱮ, ᱡᱤᱥᱩ ᱢᱟᱹᱥᱤ ᱥᱮᱨᱢᱟ ᱠᱷᱚᱱ ᱤᱥᱟᱹᱭ ᱫᱚ ᱵᱟᱭ ᱟᱹᱜᱩ ᱟᱠᱟᱫᱟ, ᱡᱤᱥᱩ ᱢᱟᱹᱥᱤ ᱥᱮᱨᱢᱟ ᱠᱷᱚᱱ ᱵᱟᱧᱪᱟᱣ ᱮ ᱟᱹᱜᱩ ᱟᱠᱟᱫᱟ᱾ ᱟᱨ ᱱᱚᱣᱟ ᱨᱮ ᱚᱠᱚᱭ ᱠᱚ ᱢᱮᱱᱟᱜ ᱵᱚᱱᱟ? ᱤᱥᱟᱹᱭ ᱨᱮᱭᱟᱜ ᱨᱮ ᱢᱮᱱᱟᱜ ᱵᱚᱱᱟ ᱥᱮ ᱵᱟᱧᱪᱟᱣ ᱨᱮ, ᱱᱤᱛᱚᱜ ᱵᱟᱧᱪᱟᱣ ᱟᱠᱟᱱᱟ ᱵᱚᱱ ᱥᱮ ᱵᱟᱝ? ᱱᱚᱣᱟ ᱫᱚ ᱵᱟᱝ ᱠᱟᱱᱟ ᱢᱮᱱᱛᱮ ᱡᱮ ᱡᱤᱥᱩ ᱢᱟᱹᱥᱤ ᱫᱚ ᱤᱥᱟᱹᱭ ᱫᱷᱚᱨᱚᱢᱮ ᱟᱹᱜᱩ ᱟᱠᱟᱫᱟ᱾ ᱡᱤᱥᱩ ᱢᱟᱹᱥᱤ ᱢᱟ ᱫᱷᱟᱹᱨᱛᱤ ᱛᱮ ᱵᱟᱧᱪᱟᱣ ᱮ ᱟᱹᱜᱩ ᱟᱠᱟᱫ ᱫᱩᱞᱟᱹᱲᱤᱭᱟᱹ᱾ ᱦᱟᱸ? ᱥᱮᱨᱢᱟ ᱨᱟᱡᱽ ᱨᱮᱭᱟᱜ ᱵᱤᱥᱚᱭ ᱛᱮ ᱤᱧ ᱫᱚᱧ ᱢᱮᱱᱮᱫ ᱠᱟᱱ ᱛᱟᱵᱚᱱ ᱠᱟᱱᱟ, ᱢᱮᱱᱠᱷᱟᱱ ᱫᱩᱞᱟᱹᱲᱤᱭᱟᱹ ᱛᱮᱦᱮᱧ ᱵᱟᱭᱵᱮᱞᱮ ᱢᱮᱱᱮᱫ ᱠᱟᱱᱟ ᱵᱚᱞᱮ, ᱢᱚᱱ ᱟᱹᱪᱩᱨ ᱯᱮ, ᱢᱚᱱ ᱟᱹᱪᱩᱨ ᱵᱤᱥᱚᱭ ᱛᱮ ᱱᱚᱣᱟᱴᱟᱜ, ᱚᱠᱟᱴᱟᱜ ᱱᱚᱜᱼᱚᱭ ᱚᱠᱟᱴᱟᱜ ᱤᱧ ᱨᱚᱲᱮᱫ ᱠᱟᱱ ᱤᱥᱟᱹᱭ ᱟᱨ ᱱᱚᱣᱟ ᱚᱠᱟᱴᱟᱜ ᱫᱚ ᱵᱚᱞᱮᱧ ᱢᱮᱱᱮᱫ ᱠᱟᱱ ᱵᱚᱞᱮ ᱡᱤᱥᱩ ᱢᱟᱹᱥᱤ ᱵᱟᱧᱪᱟᱣ ᱮ ᱟᱹᱜᱩ ᱟᱠᱟᱫ, ᱱᱚᱣᱟ ᱵᱤᱥᱚᱭ ᱨᱮ ᱢᱤᱫᱴᱮᱱ ᱢᱚᱱ ᱯᱷᱮᱨᱟᱣ ᱨᱮᱭᱟᱜ ᱵᱤᱥᱚᱭ ᱦᱤᱡᱩᱜ ᱠᱟᱱᱟ ᱫᱩᱞᱟᱹᱲᱤᱭᱟᱹ, ᱢᱚᱱ ᱯᱷᱮᱨᱟᱣ ᱨᱮᱭᱟᱜ ᱵᱤᱥᱚᱭ ᱤᱧᱟᱹᱜ ᱵᱤᱥᱚᱭ ᱫᱚ ᱠᱟᱱᱟ ᱱᱟᱦᱟᱜ᱾ ᱛᱚᱵᱮ ᱨᱚᱲ ᱨᱮᱭᱟᱜ ᱵᱤᱥᱚᱭ ᱫᱚ ᱱᱚᱣᱟ ᱠᱟᱱ ᱛᱤᱧ ᱜᱮᱭᱟ ᱵᱚᱞᱮ, ᱵᱟᱭᱵᱮᱞᱮ ᱢᱮᱱᱮᱫ ᱠᱟᱱᱟ, ᱯᱟᱲᱦᱟᱣ ᱞᱮᱠᱷᱟᱡ ᱵᱚᱱ ᱯᱟᱥᱮᱡ ᱚᱞ ᱟᱠᱟᱱᱟ ᱢᱟᱛᱷᱟᱭ ᱵᱟᱜᱮ ᱥᱚᱱᱟ 4ᱟᱜ ᱦᱟᱹᱴᱤᱧ ᱨᱮ 17 ᱠᱟᱹᱞᱤ ᱨᱮ ᱢᱮᱱᱮᱫ ᱠᱟᱱᱟ ᱵᱚᱞᱮ, ᱚᱸᱰᱮ ᱚᱞ ᱟᱠᱟᱱᱟ ᱯᱟᱥᱮᱡ ᱚᱱᱠᱟᱧ ᱫᱤᱥᱟᱹᱭᱫᱟᱹᱧ, ᱢᱮᱱᱠᱷᱟᱱ ᱚᱱᱠᱟ ᱚᱸᱰᱮᱧ ᱫᱤᱥᱟᱹᱭᱫᱟ, ᱱᱚᱝᱠᱟ ᱵᱚᱞᱮ ᱚᱞ ᱟᱠᱟᱱᱟ, ᱱᱚᱝᱠᱟ ᱚᱱᱟ ᱠᱚᱨᱮ ᱚᱞ ᱟᱠᱟᱱᱟ, ᱢᱮᱱᱮᱫ ᱠᱟᱱᱟᱭ, "ᱢᱚᱱ ᱟᱹᱪᱩᱨ ᱯᱮ, ᱮᱱᱛᱮ ᱤᱥᱚᱨᱟᱜ ᱨᱟᱡᱽ ᱫᱚ ᱥᱩᱨ ᱟᱠᱟᱱᱟ᱾ ᱢᱚᱱ ᱟᱹᱪᱩᱨ ᱯᱮ, ᱤᱥᱚᱨᱟᱜ ᱨᱟᱡᱽ ᱫᱚ ᱥᱩᱨ ᱟᱠᱟᱱᱟ᱾" ᱫᱩᱞᱟᱹᱲᱤᱭᱟᱹ, ᱛᱮᱦᱮᱧ ᱡᱩᱫᱤ ᱟᱵᱚ ᱢᱚᱱ ᱡᱩᱫᱤ ᱵᱟᱵᱚᱱ ᱟᱹᱪᱩᱨ ᱟᱠᱟᱫ ᱠᱷᱟᱱ, ᱢᱚᱱ ᱡᱩᱫᱤ ᱟᱵᱚ, ᱢᱮᱛᱟᱜ ᱢᱮ, ᱤᱥᱚᱨᱟᱜ ᱠᱟᱛᱷᱟ ᱨᱮ ᱡᱩᱫᱤ ᱵᱟᱵᱚᱱ ᱦᱮᱡ ᱵᱚᱞᱚ ᱟᱠᱟᱱ ᱠᱷᱟᱱ, ᱛᱚᱵᱮ ᱱᱤᱛ ᱦᱚᱸ ᱟᱵᱚ ᱫᱚ ᱪᱮᱫ ᱨᱮ ᱢᱮᱱᱟᱜ ᱵᱚᱱᱟ? ᱢᱮᱛᱟᱜ ᱢᱮ, ᱟᱵᱚᱣᱟᱜ ᱵᱤᱥᱚᱭ ᱨᱮᱜᱮ ᱢᱮᱱᱟᱜ ᱵᱚᱱᱟ᱾ ᱚᱱᱮ ᱚᱠᱟᱴᱟᱜ ᱫᱚ ᱛᱮᱦᱮᱧ ᱵᱚᱱ ᱧᱟᱢ ᱟᱠᱟᱫ, ᱡᱟᱱᱟᱢ ᱠᱟᱛᱮᱫ ᱚᱠᱟᱴᱟᱜ ᱵᱚᱱ ᱧᱟᱢ ᱟᱠᱟᱫ, ᱚᱱᱟ ᱵᱤᱥᱚᱭ ᱨᱮ ᱢᱮᱱᱟᱜ ᱵᱚᱱᱟ᱾ ᱵᱟᱭᱵᱮᱞᱮ ᱢᱮᱱᱮᱫ ᱠᱟᱱᱟ ᱵᱚᱞᱮ, "ᱤᱧ ᱫᱚ ᱡᱤᱭᱚᱱ ᱮᱢᱚᱜ ᱤᱧ ᱦᱮᱡ ᱟᱠᱟᱱᱟ, ᱟᱨ ᱚᱱᱟ ᱫᱚ ᱥᱟᱹᱨᱤᱲᱚᱜ ᱡᱤᱭᱚᱱ ᱠᱟᱱᱟ᱾" ᱛᱮᱦᱮᱧ ᱟᱵᱚᱣᱟᱜ ᱡᱤᱭᱚᱱ ᱠᱷᱚᱱ ᱪᱤᱠᱟᱹᱛᱮ ᱞᱟᱹᱲᱦᱟᱹᱭ, ᱡᱷᱚᱜᱽᱲᱟ, ᱠᱷᱟᱢᱰᱟ ᱠᱷᱟᱢᱰᱤ, ᱱᱩᱭᱮ ᱱᱚᱝᱠᱟ ᱠᱮᱫ, ᱦᱟᱹᱱᱤ ᱱᱚᱝᱠᱟ ᱠᱮᱫ, ᱦᱟᱹᱱᱤ ᱱᱚᱣᱟᱭ ᱵᱷᱩᱞ ᱠᱮᱫ, ᱱᱩᱭ ᱱᱚᱣᱟᱭ ᱵᱷᱩᱞ ᱠᱮᱫ, ᱦᱟᱹᱱᱤ ᱫᱟᱹᱲ ᱠᱮᱫ, ᱱᱩᱭ ᱠᱚᱲᱟ ᱱᱟᱹᱭ ᱠᱩᱲᱤ ᱛᱩᱞᱩᱡ, ᱱᱩᱭ ᱢᱟ ᱱᱟᱹᱭ ᱛᱩᱞᱩᱡ, ᱱᱩᱭ ᱢᱟ ᱟᱭᱢᱟ ᱞᱮᱠᱟᱱᱟᱜ ᱵᱤᱥᱚᱭ ᱱᱚᱝᱠᱟᱱᱟᱜ ᱪᱤᱠᱟᱹᱛᱮ ᱟᱸᱡᱚᱢᱚᱜ ᱠᱟᱱᱟ? ᱚᱠᱟᱨᱮ ᱟᱸᱡᱚᱢᱚᱜ ᱠᱟᱱᱟ? ᱱᱚᱣᱟ ᱫᱚ ᱚᱠᱟᱨᱮ ᱟᱸᱡᱚᱢᱚᱜ ᱠᱟᱱᱟ? ᱚᱠᱚᱭ ᱫᱚᱭ ᱜᱤᱨᱡᱟᱹᱜ ᱠᱟᱱᱟ, ᱩᱱᱤ ᱴᱷᱮᱱ ᱟᱸᱡᱚᱢᱚᱜ ᱠᱟᱱᱟ ᱫᱩᱞᱟᱹᱲᱤᱭᱟᱹ᱾ ᱟᱫᱚ ᱪᱮᱫ ᱵᱟᱧᱪᱟᱣ ᱟᱠᱟᱱᱟ ᱵᱚᱱ ᱥᱮ ᱮᱸᱰᱮ ᱜᱮ ᱢᱮᱱᱟᱜ ᱵᱚᱱᱟ? ᱦᱮᱸ, ᱛᱮᱦᱮᱧ ᱡᱩᱫᱤᱢ ᱜᱤᱨᱡᱟᱹᱜ ᱠᱟᱱ ᱠᱷᱟᱡ, ᱟᱢᱟᱜ ᱚᱲᱟᱜ ᱨᱮ ᱡᱷᱚᱜᱽᱲᱟ ᱫᱚ ᱪᱮᱫᱟᱜ ᱦᱩᱭᱩᱜ ᱠᱟᱱ ᱛᱟᱢᱟ? ᱛᱮᱦᱮᱧ ᱡᱩᱫᱤᱢ ᱜᱤᱨᱡᱟᱹᱜ ᱠᱟᱱ ᱠᱷᱟᱡ, ᱟᱢ ᱫᱚ ᱯᱟᱹᱣᱨᱟᱹ ᱵᱳᱛᱚᱞ ᱪᱮᱫᱟᱜ ᱮᱢ ᱥᱟᱵ ᱵᱟᱲᱟᱭᱮᱫ ᱠᱟᱱᱟ? ᱦᱮᱸ, ᱛᱮᱦᱮᱧ ᱡᱩᱫᱤ ᱟᱢᱮᱢ ᱜᱤᱨᱡᱟᱹᱜ ᱠᱟᱱ ᱠᱷᱟᱱ, ᱟᱢ ᱫᱚ ᱪᱮᱫᱟᱜ ᱵᱟᱹᱲᱤᱡ ᱵᱟᱹᱲᱤᱡᱟᱜ ᱨᱮ ᱟᱢᱟᱜ ᱢᱚᱱ ᱫᱚᱢ ᱞᱟᱜᱟᱣᱮᱫ ᱠᱟᱱ ᱛᱟᱢᱟ ᱠᱟᱱᱟ? ᱛᱚᱵᱮ ᱟᱵᱚᱣᱟᱜ ᱥᱮᱵᱟ ᱫᱮᱵᱟ ᱫᱚ ᱪᱮᱫ ᱟᱹᱣᱲᱤᱭᱟᱜ ᱵᱚᱱ ᱢᱮᱛᱟᱜ ᱠᱟᱱᱟ? ᱢᱮᱛᱟᱜ ᱢᱮ, ᱵᱮᱠᱟᱨ ᱜᱮ ᱥᱚᱢᱚᱭ ᱵᱚᱱ ᱠᱷᱚᱨᱚᱪᱮᱫ ᱠᱟᱱᱟ, ᱫᱟᱢ ᱵᱟᱹᱱᱩᱜ ᱛᱟᱵᱚᱱᱟ ᱥᱚᱢᱚᱭ ᱨᱮ᱾ ᱫᱩᱞᱟᱹᱲᱤᱭᱟᱹ ᱠᱚ, ᱛᱮᱦᱮᱧ ᱵᱟᱭᱵᱮᱞᱮ ᱪᱮᱛᱟᱣᱮᱫ ᱵᱚᱱ ᱠᱟᱱᱟ, ᱢᱚᱱ ᱟᱹᱪᱩᱨ ᱯᱮ᱾ ᱦᱮᱸ, ᱪᱮᱫ ᱠᱷᱚᱱ? ᱵᱟᱹᱲᱤᱡᱟᱜ ᱠᱷᱚᱱ ᱢᱚᱱ ᱟᱹᱪᱩᱨ ᱯᱮ᱾ ᱪᱮᱫ ᱠᱷᱚᱱ? ᱠᱟᱹᱭ ᱠᱷᱚᱱ, ᱡᱟᱦᱟᱸᱭ ᱜᱮ ᱢᱚᱱᱮ ᱟᱹᱪᱩᱨᱟ, ᱩᱱᱤ ᱞᱟᱹᱜᱤᱫ ᱫᱚ ᱤᱥᱚᱨ ᱢᱮᱱᱟᱭᱟ᱾ ᱦᱟᱞᱮᱞᱩᱭᱟ᱾ ᱚᱠᱚᱭ ᱢᱚᱱᱮ ᱟᱹᱪᱩᱨᱟ, ᱩᱱᱤ ᱞᱟᱹᱜᱤᱫ ᱫᱚ ᱤᱥᱚᱨ ᱵᱟᱵᱟ ᱢᱮᱱᱟᱭᱟ, ᱫᱩᱞᱟᱹᱲᱤᱭᱟᱹ᱾ ᱚᱱᱟ ᱤᱭᱟᱹᱛᱮ ᱛᱮᱦᱮᱧ ᱵᱟᱭᱵᱮᱞᱮ ᱢᱮᱱᱮᱫ ᱠᱟᱱᱟ, ᱵᱚᱞᱮ ᱤᱥᱟᱹᱭ ᱫᱚ ᱟᱢ ᱵᱟᱭ ᱵᱟᱧᱪᱟᱣ ᱫᱟᱲᱮᱭᱟᱢᱟ, ᱵᱟᱧᱪᱟᱣ ᱢᱮᱭᱟᱭ ᱡᱤᱥᱩ ᱢᱟᱹᱥᱤ᱾ ᱦᱟᱞᱮᱞᱩᱭᱟ᱾ ᱤᱥᱟᱹᱭ ᱫᱷᱚᱨᱚᱢ ᱫᱚ ᱵᱟᱭ ᱵᱟᱧᱪᱟᱣ ᱢᱮᱭᱟ, ᱵᱤᱠᱚᱢ ᱡᱤᱥᱩ ᱢᱟᱹᱥᱤᱭᱟᱜ ᱥᱟᱹᱨᱤᱭᱟᱜ ᱛᱮᱫ ᱚᱠᱟᱴᱟᱜ ᱟᱢᱟᱜ ᱡᱤᱭᱚᱱ ᱨᱮ ᱢᱮᱱᱟᱜ, ᱚᱱᱟᱜᱮ ᱟᱢᱮ ᱪᱤᱠᱟ ᱢᱮᱭᱟᱭ, ᱵᱟᱧᱪᱟᱣ ᱢᱮᱭᱟ᱾ ᱡᱩᱫᱤ ᱥᱟᱹᱨᱤᱭᱟᱜ ᱨᱮ ᱡᱩᱫᱤ ᱟᱵᱚ ᱢᱮᱱᱟᱜ ᱵᱚᱱ ᱠᱷᱟᱱ, ᱥᱟᱹᱨᱤᱭᱟᱜ ᱨᱮ ᱡᱩᱫᱤ ᱟᱢ ᱢᱮᱱᱟᱢ ᱠᱷᱟᱱ, ᱛᱚᱵᱮ ᱚᱠᱟᱴᱟᱜ ᱫᱚ ᱡᱤᱥᱩ ᱢᱟᱹᱥᱤᱭᱟᱜ ᱥᱟᱹᱨᱤᱭᱟᱜ, ᱚᱱᱮ ᱚᱠᱟᱴᱟᱜ ᱫᱚ ᱛᱮᱦᱮᱧ ᱩᱱᱤᱭᱟᱜ ᱥᱟᱹᱨᱤᱭᱟᱜ ᱛᱮᱫ ᱨᱮ ᱡᱩᱫᱤ ᱟᱵᱚ ᱢᱮᱱᱟᱜ ᱵᱚᱱ ᱠᱷᱟᱱ, ᱛᱚᱵᱮ ᱟᱢᱮᱢ ᱵᱟᱧᱪᱟᱣ ᱟᱠᱟᱱᱟ᱾ ᱟᱨ ᱡᱩᱫᱤ ᱱᱤᱛ ᱦᱚᱸ ᱟᱢᱟᱜ ᱵᱤᱥᱚᱭ ᱨᱮᱜᱮ ᱢᱮᱱᱟᱢ ᱠᱷᱟᱱ, ᱛᱚᱵᱮ ᱟᱢ ᱫᱚ ᱵᱟᱢ ᱵᱟᱧᱪᱟᱣ ᱟᱠᱟᱱᱟ, ᱫᱩᱞᱟᱹᱲᱤᱭᱟᱹ᱾ ᱚᱱᱟ ᱤᱭᱟᱹᱛᱮ ᱱᱤᱭᱟᱹ ᱜᱮ ᱤᱧ ᱥᱮᱱ ᱠᱷᱚᱱ ᱢᱮᱱ ᱨᱮᱭᱟᱜ ᱢᱚᱛᱞᱚᱵ ᱠᱟᱱ ᱛᱤᱧᱟᱹ, ᱵᱚᱞᱮ ᱤᱥᱚᱨᱟᱜ ᱨᱟᱡᱽ ᱨᱮ ᱡᱚᱛᱚ ᱩᱱᱠᱩ ᱜᱮᱠᱚ ᱵᱚᱞᱚᱜᱼᱟ, ᱚᱱᱮ ᱚᱠᱚᱭ ᱫᱚ ᱤᱥᱚᱨ ᱨᱮᱱ ᱦᱚᱲ ᱠᱟᱱ ᱠᱚ᱾ ᱦᱟᱞᱮᱞᱩᱭᱟ᱾ ᱤᱥᱚᱨᱟᱜ ᱨᱟᱡᱽ ᱨᱮ, ᱫᱷᱮᱭᱟᱱ ᱛᱮᱵᱚᱱ ᱟᱸᱡᱚᱢᱟ, ᱤᱥᱚᱨᱟᱜ ᱨᱟᱡᱽ ᱨᱮᱫᱚ ᱩᱱᱠᱩ ᱜᱮᱠᱚ ᱵᱚᱞᱚᱜᱼᱟ, ᱚᱱᱮ ᱚᱠᱚᱭ ᱫᱚ ᱤᱥᱚᱨ ᱨᱮᱱ ᱦᱚᱲ ᱠᱟᱱ ᱠᱚ᱾ ᱤᱥᱚᱨᱟᱜ ᱨᱟᱡᱽ ᱨᱮᱫᱚ ᱤᱥᱟᱹᱭ ᱦᱚᱲ ᱫᱚ ᱵᱟᱠᱚ ᱵᱚᱞᱚᱜᱼᱟ᱾ ᱤᱥᱟᱹᱭ ᱫᱚ ᱡᱩᱫᱟᱹ ᱜᱮᱭᱟ ᱟᱨ ᱤᱥᱚᱨ ᱨᱮᱱ ᱦᱚᱲ ᱫᱚᱠᱚ ᱡᱩᱫᱟᱹ ᱜᱮᱭᱟ᱾ ᱫᱩᱞᱟᱹᱲᱤᱭᱟᱹ, ᱱᱚᱣᱟ ᱠᱟᱛᱷᱟ ᱵᱚᱱ ᱪᱮᱫ ᱠᱟᱜ ᱢᱟ᱾ ᱫᱮᱞᱟ ᱱᱤᱭᱟᱹ ᱠᱚ ᱠᱟᱛᱷᱟ ᱟᱵᱚᱣᱟᱜ ᱡᱤᱭᱚᱱ ᱨᱮᱵᱚᱱ ᱫᱚᱦᱚᱭ ᱢᱟ᱾ ᱡᱤᱥᱩ ᱢᱟᱹᱥᱤ ᱫᱚ ᱛᱮᱦᱮᱧ ᱤᱥᱟᱹᱭ ᱫᱚ ᱵᱟᱭ ᱵᱮᱱᱟᱣᱮᱫ ᱢᱮ ᱠᱟᱱᱟ, ᱟᱢ ᱫᱚ ᱟᱡ ᱨᱮᱱ ᱦᱚᱲᱮ ᱵᱮᱱᱟᱣᱮᱫ ᱛᱟᱢᱟ, ᱟᱡ ᱨᱮᱱ ᱪᱮᱞᱟᱭ ᱵᱮᱱᱟᱣᱮᱫ ᱢᱮ᱾ ᱵᱟᱭᱵᱮᱞᱮ ᱢᱮᱱᱮᱫ ᱠᱟᱱ ᱛᱟᱦᱮᱸ, ᱵᱷᱟᱹᱜᱤ ᱥᱚᱢᱵᱟᱫ ᱵᱚᱱ ᱧᱮᱞ ᱞᱮᱠᱷᱟᱡ, 28 ᱨᱮᱭᱟᱜ 19-20 ᱨᱮ ᱢᱮᱱᱮᱫ ᱠᱟᱱᱟ, "ᱥᱟᱱᱟᱢ ᱡᱟᱹᱛ ᱠᱚᱴᱷᱮᱱ ᱪᱟᱞᱟᱜ ᱯᱮ, ᱤᱥᱟᱹᱭ ᱫᱚ ᱟᱞᱚᱯᱮ ᱵᱮᱱᱟᱣ ᱠᱚᱣᱟ, ᱵᱤᱪᱠᱚᱢ ᱪᱮᱞᱟ ᱵᱮᱱᱟᱣ ᱠᱚᱯᱮ᱾" ᱟᱫᱚ ᱪᱮᱫ ᱪᱮᱞᱟ ᱠᱟᱱ ᱜᱮᱭᱟ ᱵᱚᱱ? ᱤᱥᱚᱨ ᱨᱮᱱ ᱦᱚᱲ ᱜᱮ ᱤᱥᱚᱨᱟᱜ ᱨᱟᱡᱽ ᱨᱮᱠᱚ ᱵᱚᱞᱚᱜᱼᱟ, ᱤᱥᱟᱹᱭ ᱦᱚᱲ ᱫᱚ ᱵᱟᱠᱚ ᱵᱚᱞᱚᱜᱼᱟ, ᱫᱩᱞᱟᱹᱲᱤᱭᱟᱹ᱾ ᱟᱫᱚ ᱪᱮᱫ, ᱫᱮᱞᱟ ᱟᱵᱚ ᱛᱮᱵᱚᱱ ᱪᱮᱠᱟᱜ ᱢᱟ, ᱪᱮᱠᱤᱝᱚᱜ ᱢᱟᱵᱚᱱ, ᱟᱵᱚ ᱛᱮᱵᱚᱱ ᱰᱩᱸᱰᱷᱟᱹᱜ ᱢᱟ, ᱪᱮᱫ ᱤᱧ ᱫᱚ ᱤᱥᱟᱹᱭ ᱨᱮ ᱢᱤᱱᱟᱹᱧᱟ ᱥᱮ ᱤᱧ ᱫᱚ ᱤᱥᱚᱨ ᱨᱮᱱ ᱦᱚᱲ ᱨᱮ ᱢᱤᱱᱟᱹᱧᱟ, ᱥᱮ ᱤᱥᱚᱨᱟᱜ ᱠᱟᱛᱷᱟ ᱨᱮ ᱢᱤᱱᱟᱹᱧᱟ? ᱦᱟᱸ, ᱱᱚᱣᱟ ᱵᱷᱮᱜᱟᱨ ᱵᱷᱮᱜᱟᱨ ᱜᱮᱭᱟ, ᱫᱩᱞᱟᱹᱲᱤᱭᱟᱹ᱾ ᱦᱟᱸ, ᱵᱷᱩᱞ ᱨᱮ ᱟᱞᱚᱵᱚᱱ ᱛᱟᱦᱮᱱ ᱢᱟ᱾ ᱯᱨᱚᱵᱷᱩ ᱡᱤᱥᱩ ᱢᱟᱹᱥᱤ ᱫᱚ ᱱᱤᱛ ᱦᱚᱸᱭ ᱫᱮᱞᱟ ᱟᱵᱚᱱ ᱠᱟᱱ ᱜᱮᱭᱟ, ᱫᱩᱞᱟᱹᱲᱤᱭᱟᱹ᱾ ᱩᱱᱤᱭᱟᱜ ᱠᱩᱨᱩᱥ ᱨᱮᱭᱟᱜ ᱢᱟᱭᱟᱢ ᱱᱤᱛ ᱦᱚᱸ ᱟᱢ ᱦᱚᱦᱚᱣᱟᱢ ᱠᱟᱱᱟ, ᱫᱩᱞᱟᱹᱲᱤᱭᱟᱹ᱾ ᱵᱟᱹᱲᱛᱤ ᱠᱟᱛᱷᱟ ᱵᱟᱝ ᱞᱟᱹᱭ ᱠᱟᱛᱮ, ᱥᱳ ᱱᱤᱭᱟᱹ ᱠᱚ ᱠᱟᱛᱷᱟ ᱛᱮ ᱤᱥᱚᱨ ᱵᱟᱵᱟ ᱟᱵᱚ ᱥᱟᱱᱟᱢ ᱦᱚᱲᱮ ᱜᱚᱲᱚ ᱟᱨᱮ ᱵᱷᱚᱨ ᱵᱚᱱ ᱢᱟ᱾ ᱛᱤᱱᱟᱹᱜ ᱦᱚᱲ ᱤᱥᱚᱨ ᱨᱮᱱ ᱠᱟᱱ ᱵᱚᱱ, ᱦᱟᱸ, ᱩᱱᱠᱩ ᱫᱚ ᱤᱥᱚᱨᱟᱜ ᱨᱟᱡᱽ ᱨᱮᱠᱚ ᱵᱚᱞᱚᱜᱼᱟ᱾ ᱦᱟᱞᱮᱞᱩᱭᱟ! ᱤᱥᱚᱨᱟᱜ ᱨᱟᱡᱽ ᱨᱮᱠᱚ ᱪᱮᱠᱟ ᱵᱚᱞᱚᱜ ᱟᱠᱚ? ᱚᱠᱚᱭ ᱠᱚ ᱵᱚᱞᱚᱜᱼᱟ? ᱚᱠᱚᱭ ᱫᱚ ᱤᱥᱚᱨ ᱨᱮᱱ ᱦᱚᱲ ᱠᱟᱱ ᱠᱚ, ᱤᱥᱟᱹᱭ ᱦᱚᱲ ᱫᱚ ᱵᱟᱝᱟ᱾ ᱦᱟᱞᱮᱞᱩᱭᱟ! ᱥᱳ ᱱᱚᱣᱟ ᱠᱚ ᱠᱟᱛᱷᱟ ᱛᱮ ᱤᱥᱚᱨ ᱵᱟᱵᱟ ᱟᱯᱮ ᱠᱚ ᱥᱟᱶᱛᱮ ᱜᱟᱯᱟᱞ ᱢᱟᱨᱟᱣ ᱢᱟ, ᱟᱨ ᱱᱤᱭᱟᱹ ᱠᱚ ᱠᱟᱛᱷᱟ ᱛᱮ ᱯᱨᱚᱵᱷᱩᱧ ᱜᱩᱱ ᱢᱟᱱᱟᱣ ᱡᱚᱦᱟᱨᱟᱭ ᱠᱟᱱᱟ᱾ ᱮᱱᱛᱮ ᱱᱚᱣᱟ ᱠᱚ ᱠᱟᱛᱷᱟ ᱛᱮᱦᱮᱧ ᱤᱧᱟᱹᱜ ᱡᱤᱭᱚᱱ ᱨᱮ ᱫᱚᱦᱚ ᱠᱮᱫ ᱥᱮᱫ ᱛᱮ, ᱟᱨ ᱤᱧᱟᱹᱜ ᱢᱚᱱ ᱨᱮ ᱜᱟᱞᱢᱟᱨᱟᱣ ᱠᱮᱫ ᱥᱮᱫ ᱛᱮ, ᱟᱨ ᱢᱟ ᱟᱥᱚᱜ ᱠᱟᱹᱱᱟᱹᱧ ᱢᱟ ᱟᱨᱦᱚᱸ ᱥᱚᱢᱚᱭ ᱧᱟᱢ ᱞᱮᱠᱷᱟᱱ ᱟᱨᱦᱚᱸ ᱤᱥᱚᱨᱟᱜ ᱠᱟᱛᱷᱟ ᱟᱯᱮ ᱠᱚ ᱛᱟᱞᱟᱨᱮᱧ ᱫᱚᱦᱚᱭᱟ᱾ ᱥᱳ ᱱᱚᱣᱟ ᱠᱚ ᱠᱟᱛᱷᱟ ᱛᱮᱜᱮ ᱤᱥᱚᱨ ᱵᱟᱵᱟ ᱥᱟᱨᱦᱟᱣ ᱟᱨ ᱜᱩᱱ ᱢᱟᱱ ᱡᱚᱦᱟᱨ ᱦᱩᱭ ᱠᱚᱜ ᱛᱟᱭ ᱢᱟ᱾ ᱢᱟ ᱡᱚᱛᱚ ᱠᱚ ᱡᱚᱭ ᱢᱟᱹᱥᱤ᱾